ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱤᱧ ᱚᱵᱚᱱᱤᱠᱟᱱᱛᱚ ᱢᱩᱨᱢᱩ᱾ ᱥᱚᱢᱟᱡᱽ ᱨᱮᱱ ᱡᱷᱚᱛᱚᱢ ᱜᱟᱛᱟᱠ ᱨᱮ ᱨᱮᱸᱜᱮᱡ ᱱᱟᱪᱟᱨ ᱦᱚᱲ ᱠᱚᱣᱟᱜ ᱠᱷᱮᱢᱚᱛᱟᱭᱚᱱ ᱫᱤᱥᱟᱹ ᱠᱟᱛᱮ ᱥᱚᱨᱠᱟᱨ ᱫᱚ ᱢᱤᱥᱚᱱ ᱢᱳᱰ ᱛᱮ ᱚᱱᱛᱚᱫᱚᱭ ᱡᱳᱡᱚᱱᱟ ᱡᱚᱣᱟ ᱚᱪᱚᱭ ᱨᱮᱭᱟᱜ ᱠᱟᱹᱢᱤ ᱠᱟᱱᱟᱭ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ᱾ ᱨᱟᱥᱴᱨᱚ ᱥᱚᱝᱜᱷ ᱨᱮᱭᱟᱜ ᱵᱤᱥᱥᱚ ᱵᱷᱩᱛᱟᱛᱛᱤᱠ ᱛᱚᱛᱛᱷᱚ ᱠᱚᱝᱜᱨᱮᱥ ᱨᱮ ᱵᱷᱟᱨᱪᱩᱭᱮᱞ ᱥᱮᱱᱮᱞ ᱨᱮ ᱢᱟᱨᱟᱝ ᱢᱚᱱᱛᱨᱤᱭ ᱞᱟᱹᱭ ᱠᱟᱫᱟ, ᱢᱤᱫ ᱦᱚᱲ ᱟᱨ ᱢᱤᱫ ᱦᱚᱲ ᱜᱚᱲᱚ ᱥᱚᱯᱚᱦᱚᱫ ᱨᱮ ᱥᱟᱨᱟ ᱜᱷᱟᱹᱲᱤ ᱜᱮ ᱢᱤᱫᱴᱟᱝ ᱯᱨᱟᱛᱤᱥᱴᱷᱟᱱᱤᱠ ᱩᱫᱽᱡᱳᱜᱽ ᱛᱟᱦᱮᱸ ᱞᱟᱹᱠᱛᱤ ᱠᱟᱱᱟ᱾ ᱨᱟᱥᱴᱨᱚ ᱥᱚᱝᱜᱷ ᱡᱚᱛᱚᱢ ᱮᱞᱟᱠᱟ ᱨᱮᱱ ᱯᱨᱟᱱᱛᱤᱠ ᱦᱚᱲ ᱠᱚᱴᱷᱮᱱ ᱱᱚᱣᱟ ᱜᱚᱲᱚ ᱥᱚᱯᱚᱦᱚᱫ ᱥᱮᱴᱮᱨ ᱞᱟᱹᱜᱤᱫ ᱛᱮ ᱟᱹᱭᱩᱨᱤᱭᱟᱹ ᱞᱮᱠᱟᱛᱮ ᱛᱟᱦᱮᱸ ᱫᱟᱲᱮᱭᱟᱜᱼᱟ᱾ ᱢᱟᱱᱚᱛᱟᱱ ᱢᱳᱫᱤᱭ ᱞᱟᱹᱭ ᱠᱟᱫᱟ, ᱵᱷᱟᱨᱚᱛ ᱥᱚᱨᱠᱟᱨᱟᱜ PM ᱥᱟᱢᱤᱛᱛᱚ ᱡᱳᱡᱚᱱᱟ ᱜᱮ ᱦᱩᱭᱩᱜ ᱠᱟᱱᱟ ᱰᱤᱡᱤᱴᱟᱭᱡᱮᱥᱚᱱ ᱚᱠᱟ ᱞᱮᱠᱟ ᱵᱷᱟᱵᱛᱮ ᱢᱟᱱᱣᱟ ᱠᱚᱭ ᱩᱯᱠᱟᱹᱨ ᱫᱟᱲᱮᱭᱟᱠᱚᱣᱟ ᱚᱱᱟ ᱨᱮᱱᱟᱜ ᱫᱟᱹᱭᱠᱟᱹ᱾ ᱵᱮᱝᱠᱤᱝ ᱯᱚᱨᱤᱥᱮᱵᱟ ᱥᱟᱶᱛᱮ ᱯᱨᱚᱡᱩᱠᱛᱤ ᱛᱟᱞᱟᱛᱮ ᱜᱨᱟᱢᱤᱱ ᱵᱷᱟᱨᱚᱛ ᱢᱤᱫ ᱥᱩᱛᱟᱹᱢ ᱛᱮ ᱛᱚᱯᱚᱞ ᱢᱤᱫ ᱟᱠᱟᱱᱟ ᱢᱮᱱᱛᱮ ᱞᱟᱹᱭ ᱥᱚᱫᱚᱨ ᱛᱩᱞᱩᱡ ᱢᱟᱱᱚᱛᱟᱱ ᱢᱳᱫᱤᱭ ᱞᱟᱹᱭ ᱠᱟᱫᱟ, ᱵᱮᱝᱠᱤᱝ ᱥᱮ ᱵᱤᱢᱟ ᱠᱷᱮᱛᱨᱚ ᱨᱮ ᱚᱠᱚᱭ ᱵᱷᱟᱨᱚᱛᱵᱟᱥᱤ ᱦᱚᱸ ᱡᱟᱛᱮ ᱟᱞᱚ ᱠᱚ ᱪᱷᱩᱰᱟᱹᱨᱚᱜ ᱢᱟ ᱢᱮᱱᱛᱮ ᱚᱱᱟ ᱱᱤᱥᱪᱤᱛ ᱦᱩᱭᱩᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱚᱱᱚᱝ ᱟᱱᱟᱜ ᱯᱚᱨᱤᱥᱮᱵᱟ ᱮᱢ ᱠᱷᱟᱹᱛᱤᱨ ᱵᱷᱟᱨᱚᱛ ᱨᱮᱭᱟᱜ ᱚᱥᱟᱢᱚᱨᱤᱠ ᱩᱰᱟᱹᱱ ᱥᱟᱜᱟᱲᱚᱢ ᱮ ᱥᱟᱨᱦᱟᱣ ᱠᱟᱫᱟ᱾ ᱫᱤᱱᱟᱹᱢ 4 ᱞᱟᱠᱷ ᱠᱷᱚᱱᱟᱜ ᱰᱷᱮᱨ ᱡᱟᱛᱨᱤ ᱜᱮᱢᱮᱨ ᱥᱩᱢᱩᱝ ᱫᱚ ᱵᱟᱝ, ᱠᱳᱵᱷᱤᱰ ᱚᱛᱤᱢᱟᱨᱤ ᱚᱠᱛᱮ ᱡᱷᱚᱛᱚᱢ ᱠᱷᱚᱱ ᱰᱷᱮᱨ ᱩᱰᱟᱹᱱ ᱥᱟᱨᱵᱷᱟᱨ ᱪᱟᱹᱞᱩ ᱫᱚᱦᱚᱭ ᱞᱟᱹᱜᱤᱫ ᱢᱟᱱᱚᱛᱟᱱ ᱢᱳᱫᱤ ᱫᱚ ᱢᱚᱱᱮᱨᱮ ᱠᱩᱥᱤᱭ ᱥᱚᱫᱚᱨ ᱟᱠᱟᱫᱟ᱾ ᱢᱤᱫ ᱴᱩᱭᱤᱴ ᱠᱷᱚᱵᱚᱨ ᱛᱟᱞᱟᱛᱮ ᱚᱥᱟᱢᱚᱨᱤᱠ ᱵᱤᱢᱟᱱ ᱯᱚᱨᱤᱵᱚᱦᱚᱱ ᱢᱚᱱᱛᱨᱤ ᱡᱳᱛᱤᱨᱟᱫᱤᱛᱛᱚ ᱥᱤᱱᱫᱷᱤᱭᱟᱜ ᱧᱩᱛᱩᱢ ᱧᱩᱢ ᱦᱟᱞᱟᱝ ᱛᱩᱞᱩᱡ ᱮ ᱞᱟᱹᱭ ᱠᱟᱫᱟ, ᱡᱤᱭᱚᱱ ᱦᱚᱨᱟ ᱥᱩᱜᱩᱲ ᱞᱟᱹᱜᱤᱫ ᱛᱮ ᱥᱟᱶᱛᱮ ᱠᱟᱹᱣᱰᱤ ᱟᱹᱨᱤ ᱩᱛᱱᱟᱹᱣ ᱨᱮ ᱫᱤᱥᱚᱢ ᱡᱟᱠᱟᱛ ᱡᱳᱜᱟᱡᱳᱜᱽ ᱵᱮᱵᱚᱥᱛᱷᱟ ᱛᱚᱨᱟᱣ ᱨᱟᱠᱟᱵ ᱜᱮ ᱥᱚᱨᱠᱟᱨᱟᱜ ᱢᱩᱞ ᱡᱚᱥ ᱫᱚ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ, ᱯᱟᱨᱚᱢᱮᱱ 20 ᱥᱮᱨᱢᱟ ᱨᱮ ᱜᱩᱡᱽᱨᱟᱴ ᱨᱮ ᱡᱩᱫᱟᱹ ᱡᱩᱫᱟᱹ ᱠᱷᱮᱛᱨᱚ ᱨᱮ ᱟᱹᱰᱤ ᱜᱟᱱ ᱩᱛᱱᱟᱹᱣ ᱦᱩᱭ ᱟᱠᱟᱱᱟ᱾ ᱥᱟᱹᱢᱩᱫ ᱡᱟᱯᱟᱜ ᱥᱟᱶᱛᱮ ᱵᱚᱱᱫᱚᱨ ᱮᱞᱟᱠᱟ ᱨᱮ ᱩᱛᱱᱟᱹᱣ ᱠᱷᱟᱹᱛᱤᱨᱟᱜ ᱵᱮᱵᱽᱥᱟ ᱵᱟᱹᱱᱤᱡᱽ ᱠᱷᱮᱛᱨᱚ ᱨᱮ ᱟᱹᱰᱤ ᱜᱟᱱ ᱥᱩᱡᱳᱜᱽ ᱛᱮᱭᱟᱨ ᱟᱠᱟᱱᱟ᱾ ᱯᱚᱱᱚᱛ ᱟᱨᱦᱚᱸ ᱛᱚᱨᱟᱣ ᱨᱟᱠᱟᱵ ᱞᱟᱹᱜᱤᱫ ᱛᱮ ᱱᱟᱣᱟ ᱥᱩᱡᱳᱜᱽ ᱥᱮ ᱫᱟᱣ ᱠᱟᱹᱢᱤ ᱨᱮ ᱞᱟᱜᱟᱣ ᱞᱟᱹᱜᱤᱫ ᱩᱱᱤ ᱫᱚ ᱯᱚᱱᱚᱛ ᱨᱮᱱ ᱦᱚᱲ ᱠᱚᱭ ᱫᱩᱫᱽᱞᱟᱣ ᱟᱠᱟᱫ ᱠᱚᱣᱟ᱾ ᱯᱮ ᱢᱟᱦᱟ ᱨᱮ ᱜᱩᱡᱽᱨᱟᱴ ᱥᱟᱸᱜᱷᱟᱨ ᱨᱮᱭᱟᱜ ᱢᱩᱪᱟᱹᱫ ᱢᱟᱦᱟ ᱨᱮ ᱛᱮᱦᱮᱧ ᱨᱟᱡᱽᱠᱳᱴ ᱨᱮᱭᱟᱜ ᱡᱟᱢᱠᱚᱱᱫᱚᱨᱟᱱᱟ ᱨᱮᱭᱟᱜ ᱢᱤᱫᱴᱟᱝ ᱨᱮᱞᱤ ᱨᱮ ᱢᱟᱱᱚᱛᱟᱱ ᱢᱳᱫᱤᱭ ᱞᱟᱹᱭ ᱠᱟᱫᱟ, ᱯᱟᱨᱚᱢᱮᱱ 20 ᱥᱮᱨᱢᱟ ᱨᱮ ᱯᱚᱱᱚᱛ ᱨᱮ ᱤᱧᱡᱤᱱᱤᱭᱟᱨᱤᱝ ᱠᱚᱞᱮᱡᱽ ᱨᱮᱭᱟᱜ ᱞᱮᱠᱷᱟ 26 ᱠᱷᱚᱱᱟᱜ ᱵᱟᱲᱦᱟᱣ ᱠᱟᱛᱮ 130 ᱨᱮ ᱥᱮᱴᱮᱨ ᱟᱠᱟᱱᱟ᱾ ᱵᱚᱱᱫᱚᱨ ᱨᱮᱭᱟᱜ ᱩᱛᱱᱟᱹᱣ ᱟᱨ ᱡᱳᱜᱟᱡᱳᱜᱽ ᱵᱟᱲᱦᱟᱣ ᱥᱟᱶᱛᱮ ᱯᱷᱮᱨᱤ ᱯᱚᱨᱤᱥᱮᱵᱟ ᱦᱟᱞᱚ ᱵᱷᱳᱜᱳᱞᱤᱠ ᱥᱚᱝᱡᱳᱜᱽ ᱛᱟᱞᱟᱛᱮ ᱱᱚᱣᱟ ᱜᱩᱡᱽᱨᱟᱴ ᱥᱟᱹᱢᱩᱫ ᱡᱟᱯᱟᱜ ᱮᱞᱟᱠᱟ ᱫᱚ ᱠᱟᱹᱢᱤ ᱨᱮ ᱡᱚᱣᱟᱣ ᱩᱯᱚᱡᱳᱜᱤ ᱛᱮᱭᱟᱨ ᱨᱟᱠᱟᱵ ᱟᱠᱟᱱᱟ ᱢᱮᱱᱛᱮ ᱦᱚᱸ ᱢᱟᱨᱟᱝ ᱢᱚᱱᱛᱨᱤ ᱞᱟᱹᱭ ᱥᱚᱫᱚᱨ ᱟᱠᱟᱫᱟ᱾ ᱡᱮᱜᱮᱛ ᱡᱟᱠᱟᱛ ᱢᱩᱫᱽᱨᱮ ᱡᱷᱚᱛᱚᱢ ᱠᱷᱚᱱ ᱠᱚᱢ ᱜᱚᱱᱚᱝ ᱛᱮ ᱛᱤᱠᱤᱪᱷᱟ ᱯᱚᱨᱤᱥᱮᱵᱟ ᱮᱢ ᱞᱟᱹᱜᱤᱫ ᱩᱯᱚᱨᱟᱥᱴᱨᱚᱯᱚᱛᱤ ᱡᱚᱜᱚᱫᱤᱯ ᱫᱷᱚᱱᱠᱚᱲ ᱫᱤᱥᱚᱢ ᱨᱮᱭᱟᱜ ᱦᱚᱲᱢᱚ ᱥᱟᱶᱟᱨ ᱵᱮᱵᱚᱥᱛᱷᱟᱭ ᱥᱟᱨᱦᱟᱣ ᱟᱠᱟᱫᱟ᱾ ᱱᱟᱣᱟ ᱫᱤᱞᱞᱤ ᱨᱮ ᱯᱷᱤᱠᱤᱭᱟᱜ 16 ᱟᱱᱟᱜ ᱥᱮᱨᱢᱟ ᱯᱩᱨᱟᱹᱣ ᱥᱟᱥᱛᱷᱚ ᱥᱩᱨᱚᱠᱠᱷᱟ ᱥᱚᱢᱢᱮᱞᱚᱱ ᱯᱷᱤᱠᱤ ᱦᱤᱞ 2022 ᱩᱰᱷᱟᱹᱣ ᱥᱟᱹᱜᱩᱱ ᱠᱟᱛᱮ ᱢᱟᱱᱚᱛᱟᱱ ᱫᱷᱚᱱᱠᱚᱲ ᱮ ᱞᱟᱹᱭ ᱠᱟᱫᱟ, ᱫᱤᱥᱚᱢ ᱛᱮᱭᱟᱨ ᱨᱮ ᱫᱚᱲᱦᱚ ᱦᱚᱲᱢᱚ ᱥᱟᱶᱟᱨ ᱵᱮᱵᱚᱥᱛᱷᱟ ᱟᱹᱰᱤ ᱜᱚᱱᱚᱝ ᱟᱱᱟᱜ ᱯᱟᱹᱣᱲᱤ ᱠᱟᱱᱟ᱾ ᱮᱠᱮᱱ ᱠᱟᱹᱣᱰᱤ ᱟᱹᱨᱤ ᱢᱚᱛᱚ ᱫᱚ ᱵᱟᱝ, ᱫᱤᱥᱚᱢ ᱨᱮᱭᱟᱜ ᱟᱨᱡᱚᱱ, ᱡᱤᱭᱚᱱ ᱦᱚᱨᱟ ᱥᱟᱶᱛᱮ ᱱᱟᱜᱟᱨᱤᱭᱟᱹ ᱠᱚᱣᱟᱜ ᱥᱩᱠ ᱥᱟᱱᱛᱤ ᱪᱮᱛᱟᱱ ᱚᱱᱟ ᱨᱮᱭᱟᱜ ᱚᱨᱥᱚᱝ ᱯᱟᱲᱟᱣᱚᱜᱼᱟ᱾ ᱩᱯᱚᱨᱟᱥᱴᱨᱚᱯᱚᱛᱤᱭ ᱞᱟᱹᱭ ᱠᱟᱫᱟ, ᱦᱚᱲᱢᱚ ᱥᱟᱶᱟᱨ ᱟᱨ ᱠᱟᱹᱣᱰᱤ ᱟᱹᱨᱤ ᱫᱮᱱᱮ ᱵᱟᱱᱟᱨ ᱥᱟᱶᱛᱮ ᱡᱚᱯᱚᱲ ᱛᱟᱦᱮᱱ ᱠᱷᱟᱹᱛᱤᱨ ᱠᱟᱹᱣᱰᱤ ᱟᱹᱨᱤ ᱛᱚᱨᱟᱣ ᱨᱮ ᱦᱚᱲᱢᱚ ᱥᱟᱶᱟᱨ ᱵᱮᱵᱚᱥᱛᱷᱟ ᱢᱟᱨᱟᱝ ᱮᱱᱮᱢ ᱮ ᱫᱚᱦᱚᱭᱟ᱾ ᱦᱚᱲᱢᱚ ᱥᱟᱶᱟᱨ ᱵᱮᱵᱚᱥᱛᱷᱟ ᱨᱮ ᱨᱮᱸᱜᱮᱡ ᱠᱤᱥᱟᱹᱲ ᱵᱷᱤᱛᱤᱨ ᱨᱮ ᱡᱟᱦᱟᱱ ᱵᱷᱮᱯᱮᱜᱮᱡ ᱛᱟᱦᱮᱸ ᱠᱟᱱᱟ, ᱚᱱᱟ ᱫᱚ ᱥᱚᱨᱠᱟᱨᱟᱜ ᱟᱭᱩᱥᱢᱟᱱ ᱵᱷᱟᱨᱚᱛ ᱠᱟᱹᱢᱤᱦᱚᱨᱟ ᱛᱟᱞᱟᱛᱮ ᱢᱩᱪᱷᱟᱹᱣ ᱜᱤᱰᱤ ᱦᱩᱭ ᱫᱟᱲᱮ ᱟᱠᱟᱫᱼᱟ ᱢᱮᱱᱛᱮ ᱦᱚᱸ ᱢᱟᱱᱚᱛᱟᱱ ᱫᱷᱚᱱᱠᱚᱲ ᱫᱚᱭ ᱞᱟᱹᱭ ᱥᱚᱫᱚᱨ ᱟᱠᱟᱫᱟ᱾ ᱩᱛᱛᱚᱨ ᱯᱨᱚᱫᱮᱥ ᱨᱮᱱ ᱢᱟᱨᱮᱱ ᱢᱩᱠᱷᱭᱚ ᱢᱚᱱᱛᱨᱤ ᱢᱮᱱᱫᱚ ᱢᱟᱨᱮᱱ ᱫᱩᱜ ᱫᱟᱨᱟᱢ ᱢᱚᱱᱛᱨᱤ ᱥᱚᱢᱟᱡᱽᱵᱟᱫᱤ ᱯᱟᱨᱴᱤ ᱨᱮᱱ ᱜᱟᱹᱞᱤᱢ ᱢᱩᱞᱟᱭᱚᱢ ᱥᱤᱝ ᱡᱟᱫᱚᱵᱟᱜ ᱢᱩᱪᱟᱹᱫ ᱠᱟᱹᱢᱤ ᱛᱮᱦᱮᱧ ᱮᱴᱟᱣᱟ ᱡᱮᱞᱟ ᱨᱮᱭᱟᱜ ᱥᱟᱭᱯᱷᱟᱭ ᱟᱛᱳ ᱨᱮ ᱨᱟᱥᱴᱨᱤᱭᱚ ᱢᱚᱨᱡᱟᱫᱟ ᱛᱟᱞᱟᱛᱮ ᱢᱩᱪᱟᱹᱫ ᱟᱠᱟᱱᱟ᱾ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ, ᱩᱛᱛᱚᱨ ᱯᱨᱚᱫᱮᱥ ᱨᱮᱱ ᱢᱩᱠᱷᱭᱚ ᱢᱚᱱᱛᱨᱤ ᱡᱳᱜᱤ ᱟᱫᱤᱛᱭᱚᱱᱟᱛᱷ ᱦᱟᱞᱚ ᱟᱹᱰᱤ ᱧᱩᱢ ᱩᱨᱩᱢ ᱨᱟᱡᱽᱟᱹᱨᱤ ᱞᱤᱰᱟᱨ ᱠᱚ ᱚᱸᱰᱮ ᱥᱮᱴᱮᱨ ᱠᱚ ᱛᱟᱦᱮᱸ ᱠᱟᱱᱟ᱾ ᱰᱟᱝᱨᱤ ᱯᱟᱪᱟᱨ ᱢᱟᱢᱞᱟ ᱨᱮ ᱥᱟᱵ ᱦᱚᱪᱚ ᱟᱠᱟᱱ ᱥᱟᱭᱜᱚᱞ ᱦᱳᱥᱮᱱ ᱪᱮᱫᱟᱜ ᱫᱤᱞᱞᱤ ᱤᱫᱤ ᱠᱟᱛᱮ ᱠᱩᱞᱤ ᱡᱮᱨᱟ ᱞᱟᱹᱠᱛᱤ ᱠᱟᱱᱟ, ᱚᱱᱟ ᱞᱟᱹᱭᱛᱮ ᱠᱩᱠᱞᱤᱭ ᱨᱟᱠᱟᱵ ᱟᱠᱟᱫᱟ ᱠᱳᱞᱠᱟᱛᱟ ᱦᱟᱭᱠᱳᱨᱴ᱾ ᱥᱟᱵ ᱦᱚᱪᱚ ᱟᱠᱟᱱ ᱛᱨᱤᱱᱚᱢᱩᱞ ᱠᱚᱝᱜᱨᱮᱥ ᱞᱤᱰᱟᱨ ᱚᱱᱩᱵᱨᱚᱛᱚ ᱢᱚᱱᱰᱚᱞ ᱨᱮᱱ ᱢᱟᱨᱮᱱ ᱵᱚᱰᱤᱜᱟᱨᱰ ᱥᱟᱭᱜᱚᱞ ᱫᱤᱞᱞᱤ ᱤᱫᱤ ᱠᱟᱛᱮ ᱠᱩᱞᱤ ᱡᱮᱨᱟᱭ ᱞᱟᱹᱜᱤᱫ ᱠᱳᱞᱠᱟᱛᱟ ᱦᱟᱭᱠᱳᱨᱴ ᱨᱮ ᱱᱮᱦᱚᱨ ᱠᱚ ᱫᱚᱦᱚ ᱞᱮᱫᱟ ᱤᱰᱤ᱾ ᱚᱱᱟ ᱢᱟᱢᱞᱟ ᱨᱮᱭᱟᱜ ᱥᱩᱱᱟᱱᱤ ᱨᱮ ᱛᱮᱦᱮᱧ ᱵᱤᱪᱟᱹᱨᱤᱭᱟᱹ ᱛᱤᱨᱛᱷᱚᱝᱠᱚᱨ ᱜᱷᱳᱥ ᱤᱰᱤ ᱴᱷᱮᱱ ᱮ ᱵᱟᱲᱟᱭ ᱞᱟᱹᱜᱤᱫ ᱮᱱᱟ, ᱠᱳᱞᱠᱟᱛᱟ ᱨᱮ ᱵᱟᱝ ᱡᱮᱨᱟ ᱠᱟᱛᱮ ᱪᱮᱫᱟᱜ ᱥᱟᱭᱜᱚᱞ ᱫᱚ ᱫᱤᱞᱞᱤ ᱨᱮ ᱤᱫᱤ ᱠᱟᱛᱮ ᱠᱩᱞᱤ ᱡᱮᱨᱟᱭ ᱞᱟᱹᱠᱛᱤ ᱠᱟᱱᱟ᱾ ᱛᱮᱦᱮᱧ ᱜᱮ ᱥᱟᱱᱟᱢ ᱚᱲᱮ ᱚᱲᱯᱟᱛ ᱰᱚᱜᱚᱨ ᱥᱟᱞᱟᱜ ᱚᱡᱮ ᱵᱟᱲᱟᱭ ᱦᱚᱪᱚ ᱞᱟᱹᱜᱤᱫ ᱤᱰᱤ ᱴᱷᱮᱱ ᱱᱤᱨᱫᱮᱥ ᱮ ᱮᱢ ᱟᱠᱟᱫᱟ ᱠᱳᱞᱠᱟᱛᱟ ᱦᱟᱭᱠᱳᱨᱴ᱾ ᱯᱨᱟᱭᱢᱟᱨᱤ ᱴᱮᱴ ᱫᱩᱨᱱᱤᱛᱤ ᱢᱟᱢᱞᱟ ᱨᱮ ᱥᱟᱵ ᱜᱨᱮᱯᱛᱟᱨ ᱦᱚᱪᱚ ᱟᱠᱟᱱ ᱯᱨᱟᱭᱢᱟᱨᱤ ᱥᱮᱪᱮᱫ ᱯᱚᱨᱥᱚᱫ ᱨᱮᱱ ᱢᱟᱨᱮᱱ ᱯᱟᱨᱥᱮᱛ ᱢᱟᱱᱤᱠ ᱵᱷᱚᱴᱴᱟᱪᱟᱨᱡᱚ ᱛᱮᱦᱮᱧ ᱵᱮᱝᱥᱟᱞ ᱠᱳᱨᱴ ᱨᱮᱭᱟᱜ ᱧᱩᱢᱟᱱ ᱟᱫᱟᱞᱚᱛ ᱨᱮᱠᱚ ᱥᱟᱢᱟᱝ ᱞᱮᱫᱮᱭᱟ᱾ ᱡᱚᱠᱟ ᱤᱮᱥᱟᱭ ᱦᱟᱥᱯᱟᱛᱟᱞ ᱨᱮ ᱦᱚᱲᱢᱚ ᱵᱤᱰᱟᱹᱣ ᱛᱟᱭᱚᱢ ᱢᱟᱡᱟᱱ 3 ᱵᱟᱡᱟᱜ ᱱᱟᱜᱟᱫ ᱤᱰᱤ ᱚᱯᱷᱤᱥᱟᱨ ᱠᱚ ᱢᱟᱱᱤᱠ ᱵᱷᱚᱴᱴᱟᱪᱟᱨᱡᱚ ᱟᱫᱟᱞᱚᱛ ᱛᱮᱠᱚ ᱥᱮᱴᱮᱨ ᱠᱮᱫᱮᱭᱟ᱾ ᱯᱚᱞᱟᱥᱤ ᱯᱟᱲᱟ ᱨᱮᱱ ᱛᱨᱤᱱᱚᱢᱩᱞ ᱠᱚᱝᱜᱨᱮᱥ ᱮᱢᱮᱞᱮ ᱢᱟᱱᱤᱠ ᱵᱟᱹᱵᱩ ᱫᱚ ᱦᱚᱞᱟ ᱛᱤᱠᱤᱱ ᱠᱩᱞᱤ ᱡᱮᱨᱟ ᱚᱠᱛᱮ ᱟᱭᱟᱜ ᱛᱮᱞᱟ ᱨᱮ ᱢᱤᱞ ᱵᱟᱝ ᱧᱟᱢ ᱞᱮᱱ ᱠᱷᱟᱹᱛᱤᱨ ᱥᱟᱶᱛᱮ ᱛᱚᱫᱚᱱᱛᱚ ᱨᱮ ᱥᱚᱦᱚᱫ ᱵᱟᱝ ᱮᱢ ᱠᱷᱟᱹᱛᱤᱨ ᱠᱚ ᱜᱨᱮᱯᱛᱟᱨ ᱟᱠᱟᱫᱮᱭᱟ ᱢᱮᱱᱛᱮ ᱵᱟᱲᱟᱭ ᱠᱟᱱᱟ᱾ ᱥᱚᱞᱴᱞᱮᱠ ᱨᱮᱭᱟᱜ ᱥᱤᱡᱤᱳ ᱠᱚᱢᱯᱞᱮᱠᱥ ᱨᱮ ᱞᱮᱛᱟᱲ 11 ᱜᱷᱚᱱᱴᱟ ᱠᱩᱞᱤ ᱡᱮᱨᱟ ᱛᱟᱭᱚᱢ ᱦᱚᱞᱟ ᱩᱱᱤ ᱫᱚᱠᱚ ᱜᱨᱮᱯᱛᱟᱨ ᱟᱠᱟᱫᱮᱭᱟ᱾ ᱯᱩᱡᱟᱹ ᱚᱱᱩᱫᱟᱱ ᱨᱮᱭᱟᱜ 60,000 ᱴᱟᱠᱟ ᱠᱷᱚᱨᱚᱪ ᱨᱮᱭᱟᱜ ᱦᱤᱥᱟᱹᱵ ᱮᱢᱚᱜ ᱞᱟᱹᱜᱤᱫ ᱛᱮ ᱯᱚᱱᱚᱛ ᱥᱚᱨᱠᱟᱨ ᱯᱩᱡᱟᱹ ᱠᱚᱢᱤᱴᱤ ᱴᱷᱮᱱ ᱱᱤᱨᱫᱮᱥ ᱮ ᱮᱢ ᱟᱠᱟᱫᱟ᱾ 3 ᱢᱟᱦᱟ ᱵᱷᱤᱛᱤᱨ ᱛᱮ ᱵᱤᱞ ᱵᱷᱟᱣᱪᱟᱨ ᱟᱨ ᱥᱟᱨᱴᱤᱯᱷᱤᱠᱮᱴ ᱦᱟᱞᱚ ᱚᱱᱟ ᱦᱤᱥᱟᱹᱵ ᱯᱩᱡᱟᱹ ᱠᱚᱢᱤᱴᱤ ᱮᱢᱚᱜ ᱨᱮᱭᱟᱜ ᱱᱤᱨᱫᱮᱥ ᱮᱢ ᱦᱩᱭ ᱟᱠᱟᱱᱟ᱾ ᱱᱤᱭᱟᱹ ᱥᱮᱨᱢᱟ ᱨᱮ ᱠᱳᱞᱠᱟᱛᱟ ᱯᱩᱞᱤᱥᱟᱜ ᱟᱣᱛᱟ ᱨᱮ 3000 ᱯᱩᱡᱟᱹ ᱠᱚᱢᱤᱴᱤ ᱟᱨ ᱡᱮᱞᱟ ᱡᱟᱠᱟᱛ ᱨᱮ 37,028 ᱜᱚᱴᱟᱝ ᱯᱩᱡᱟᱹ ᱠᱚᱢᱤᱴᱤ ᱴᱷᱮᱱ ᱢᱳᱴ 240 ᱠᱟᱨᱳᱲ ᱠᱷᱚᱱᱟᱜ ᱦᱚᱸ ᱰᱷᱮᱨ ᱠᱟᱹᱣᱰᱤ ᱚᱱᱩᱫᱟᱱ ᱞᱮᱠᱟᱛᱮ ᱮᱢ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱥᱟᱶᱛᱮ ᱜᱚᱡ ᱦᱚᱲᱟᱜ ᱞᱮᱠᱷᱟ ᱠᱚᱢ ᱟᱠᱟᱱᱟ᱾ ᱦᱚᱲᱢᱚ ᱥᱟᱶᱟᱨ ᱢᱚᱱᱛᱨᱚᱠᱟᱜ ᱛᱮᱦᱮᱧ ᱥᱮᱛᱟᱜ ᱚᱠᱛᱮ ᱨᱮᱱᱟᱜ ᱵᱩᱞᱮᱴᱤᱱ ᱞᱮᱠᱟᱛᱮ ᱯᱟᱨᱚᱢᱮᱱ 24 ᱜᱷᱚᱱᱴᱟ ᱨᱮ ᱱᱟᱣᱟ ᱜᱟᱨᱛᱮ ᱟᱡᱟᱨ ᱨᱮᱠᱚ ᱯᱟᱲᱟᱣ ᱟᱠᱟᱱᱟ 1954 ᱡᱚᱱᱟ᱾ ᱦᱚᱞᱟ ᱚᱱᱟ ᱞᱮᱠᱷᱟ ᱛᱟᱦᱮᱸ ᱠᱟᱱᱟ 2424 ᱡᱚᱱᱟ᱾ ᱜᱚᱡ ᱦᱚᱲᱟᱜ ᱞᱮᱠᱷᱟ ᱢᱚᱬᱮ ᱨᱮ ᱯᱷᱮᱰ ᱟᱠᱟᱱᱟ᱾ ᱦᱚᱞᱟ ᱜᱚᱡ ᱦᱚᱲᱟᱜ ᱞᱮᱠᱷᱟ ᱛᱟᱦᱮᱸ ᱠᱟᱱᱟ 12 ᱡᱚᱱᱟ᱾ ᱱᱤᱭᱟᱹ ᱚᱠᱛᱮ ᱠᱚ ᱪᱮᱴᱷᱟ ᱨᱩᱣᱟᱹᱲ ᱟᱠᱟᱱᱟ 2654 ᱡᱚᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾